ᱣᱟᱨᱰ ᱢᱮᱢᱵᱟᱨ ᱫᱚᱢᱚᱭᱚᱱᱛᱤ ᱢᱩᱨᱢᱩ, ᱚᱱᱟ ᱠᱩᱲᱤ ᱜᱤᱫᱽᱨᱟᱹ ᱠᱚᱣᱟᱜ ᱵᱟᱠᱥᱟ ᱢᱤᱞᱟᱹᱣ ᱫᱚᱦᱚ ᱛᱚᱨᱟ ᱨᱮ ᱮᱛᱚᱦᱚᱵ ᱥᱤᱨᱯᱟᱹ ᱧᱟᱢ ᱟᱠᱟᱫᱟ ᱥᱟᱨᱚᱛᱤ ᱥᱚᱨᱮᱱ ᱟᱨ ᱫᱚᱥᱟᱨ ᱥᱤᱨᱯᱟᱹ ᱱᱚᱱᱫᱤᱱᱤ ᱢᱟᱹᱡᱷᱤ᱾ ᱟᱹᱵᱤᱱ ᱜᱚᱲᱟ ᱵᱩᱴᱟᱹ ᱨᱮ ᱵᱚᱞᱚ ᱠᱟᱛᱮ ᱟᱹᱵᱤᱱᱟᱜ ᱫᱚᱢᱚᱭᱚᱱᱛᱤ ᱢᱩᱨᱢᱩ, ᱚᱱᱟ ᱥᱟᱶᱛᱮ ᱵᱤᱨᱥᱟᱢᱚᱬᱤ ᱥᱚᱨᱮᱱ ᱢᱮᱴᱨᱚᱱ᱾ ᱦᱮᱸ᱾ ᱨᱮ ᱦᱚᱞᱚ ᱠᱚ ᱪᱟᱵᱟᱭᱮᱱᱟ᱾ ᱟᱹᱰᱤ ᱦᱚᱞᱚ ᱠᱚ ᱪᱟᱵᱟ ᱩᱛᱟᱹᱨ ᱮᱱᱟ᱾ 40 ᱡᱚᱱ ᱜᱟᱱ ᱯᱟᱞᱮ ᱦᱩᱭᱱᱟ᱾ ᱜᱷᱟᱱᱮ ᱤᱭᱟᱹ ᱠᱚ ᱜᱚᱡ ᱮᱱᱟ᱾ ᱟᱪᱪᱷᱟ, ᱟᱹᱞᱤᱧ ᱤᱭᱩᱴᱩᱵᱟᱨ ᱠᱟᱱᱟ, ᱦᱮᱡ ᱟᱠᱟᱱᱟ ᱡᱟᱹᱫᱩᱜᱚᱲᱟ ᱠᱷᱚᱱ᱾ ᱚᱠᱚᱭᱮᱢ ᱦᱮᱡ ᱟᱠᱟᱱᱟ ᱢᱮᱱᱛᱮ? ᱢᱮᱱᱟᱢ ᱪᱮᱫ ᱵᱟᱝ ᱜᱟᱱᱚᱜ ᱠᱟᱱ, ᱵᱟᱠᱚ ᱠᱷᱟᱹᱲ ᱦᱚᱪᱚ ᱠᱟᱱᱟ ᱠᱟᱱ ᱠᱚ᱾ ᱦᱮᱸ, ᱱᱤᱛᱚᱜ ᱥᱮᱬᱟ ᱠᱚᱲᱟ ᱜᱤᱫᱽᱨᱟᱹ ᱠᱚᱣᱟᱜ 200 ᱢᱤᱴᱟᱨ ᱫᱚ ᱦᱮᱯᱨᱟᱣ ᱪᱟᱹᱞᱩ ᱟᱠᱟᱱᱟ᱾ ᱡᱟᱦᱟᱸ ᱟᱹᱰᱤ ᱠᱮᱴᱮᱡ ᱠᱚ ᱫᱟᱹᱲᱮᱜᱼᱟ, ᱩᱱᱟᱹᱜ ᱞᱮᱠᱟ ᱠᱚ ᱧᱮᱞᱚᱜ ᱠᱟᱱᱟ᱾ ᱛᱚ, ᱡᱚᱛᱚ ᱦᱚᱲ ᱟᱴᱟ ᱟᱴᱟ ᱴᱤᱢ ᱦᱚᱸ ᱛᱟᱦᱮᱸ ᱠᱟᱱᱟ, ᱡᱚᱛᱚ ᱦᱚᱲ ᱡᱩᱫᱤ ᱟᱴᱟ ᱠᱚ ᱛᱟᱦᱮᱸ ᱠᱷᱟᱱ ᱯᱩᱨᱟᱹ ᱟᱵᱚ ᱯᱩᱨᱟᱹ ᱠᱚ ᱠᱚᱢᱯᱟᱣ ᱩᱛᱟᱹᱨᱚᱜᱼᱟ᱾ ᱟᱵᱚ ᱡᱩᱫᱤ ᱵᱟᱵᱚᱱ ᱫᱟᱹᱲ ᱫᱟᱲᱮᱭᱟᱜ ᱠᱟᱱᱟ, ᱡᱟᱦᱟᱸᱭ ᱠᱚ ᱫᱟᱹᱲᱟ ᱩᱱᱠᱩ ᱦᱚᱸᱛᱚ ᱩᱛᱥᱟᱦᱤᱛᱚ ᱨᱮᱱᱟᱜ ᱢᱟᱱᱮ ᱫᱚᱨᱠᱟᱨ ᱢᱮᱱᱟᱜ ᱛᱤᱧᱟ᱾ ᱫᱩᱭ ᱨᱟᱣᱩᱱᱰ ᱦᱟᱸᱜ ᱠᱚᱢᱯᱞᱤᱴ ᱟᱠᱟᱱᱟ᱾ ᱱᱤᱛᱚᱜ ᱛᱤᱱ ᱨᱟᱣᱩᱱᱰ᱾ ᱚᱠᱟ ᱠᱚᱨᱮ ᱞᱟᱸᱜᱟ ᱫᱷᱤᱱᱟᱹᱝ ᱱᱟᱜ ᱯᱮ ᱪᱩᱨ ᱞᱮᱲᱟᱜᱼᱟ ᱵᱟᱠᱷᱟᱱ᱾ ᱦᱟᱴᱟᱣ ᱠᱟᱜ ᱢᱮ, ᱜᱷᱚᱱᱴᱟ ᱦᱟᱴᱟᱣ ᱠᱟᱜ ᱢᱮ᱾ ᱚᱠᱚᱭᱟᱜ ᱜᱷᱚᱱᱴᱟ? ᱴᱷᱤᱠ᱾ ᱫᱩᱲᱩᱵ ᱢᱮ ᱟᱢ ᱫᱚ᱾ ᱟᱢ ᱫᱚ ᱦᱩᱰᱤᱧ ᱦᱚᱲ ᱠᱟᱱᱟᱢ, ᱫᱩᱲᱩᱵ ᱢᱮ, ᱦᱩᱰᱤᱧ ᱦᱚᱲ ᱠᱟᱱᱟᱢ᱾ ᱢᱟ ᱥᱤᱴᱤ ᱜᱚᱫ ᱠᱟᱜ ᱯᱮ᱾ ᱟᱯᱮᱭᱟᱜ ᱫᱷᱤᱱᱟᱹᱝ ᱫᱚ ᱵᱟᱝ, ᱚᱱᱟ ᱦᱟᱱᱟ ᱱᱟ ᱦᱩᱨᱥᱤ ᱦᱩᱨᱥᱤ ᱞᱮᱠᱟ ᱚᱱᱟ ᱥᱤᱴᱤ ᱜᱚᱫ ᱠᱟᱜ ᱢᱮ ᱟᱢ, ᱚᱱᱟ ᱢᱟᱲᱟᱝ ᱨᱮ ᱪᱮᱫ ᱞᱮᱠᱟ ᱠᱚ ᱫᱟᱹᱲᱟ ᱨᱩ ᱠᱟᱱᱟ᱾ ᱰᱚᱠᱴᱚᱨ ᱠᱟᱧᱪᱚᱱ ᱢᱩᱨᱢᱩ, ᱚᱱᱟ ᱥᱟᱶᱛᱮ ᱥᱴᱮᱥᱚᱱ ᱢᱟᱥᱴᱟᱨ ᱫᱮᱵᱩᱨᱟᱢ ᱢᱟᱱᱰᱤ᱾ ᱱᱤᱨᱢᱚᱞ ᱵᱮᱦᱨᱟ᱾ ᱱᱩᱭ ᱜᱮ ᱢᱮᱱᱟᱭᱟ᱾ ᱯᱨᱚᱛᱷᱚᱢ ᱥᱛᱷᱟᱱ ᱱᱤᱨᱢᱚᱞ ᱵᱮᱦᱨᱟ᱾ এই পুরস্কার বিতরণ করবে আবার ᱞᱟᱲᱟ ᱠᱮᱜᱼᱟ, ᱪᱟᱞᱟᱜ ᱪᱚ ᱵᱟᱭ ᱵᱟᱲᱟᱭ ᱪᱚ᱾ ᱵᱟᱝ᱾ ᱰᱚᱠᱴᱚᱨ ᱠᱟᱧᱪᱚᱱ ᱢᱩᱨᱢᱩ ᱢᱚᱦᱳᱫᱚᱭ এবং দ্বিতীয় পুরস্কার ᱠᱚ ᱵᱤᱛᱚᱨᱚᱱ ᱠᱚᱨᱤᱵᱮ ᱥᱴᱮᱥᱚᱱ ᱢᱟᱥᱴᱟᱨ ᱫᱮᱵᱩᱨᱟᱢ ᱢᱟᱱᱰᱤ᱾ ᱢᱤᱫ ᱦᱤᱞᱳᱜ ᱵᱟᱵᱟ ᱡᱳᱨ ᱮᱱᱮᱡ ᱜᱮᱭᱟ᱾ ᱚᱠᱟᱨᱮ? 200 ᱵᱟᱞᱟ ᱠᱟᱱᱟ ᱠᱤᱱ ᱱᱩᱠᱤᱱ ᱫᱚ᱾ ᱩᱱᱠᱤᱱ 200 ᱵᱟᱞᱟ᱾ ᱦᱮᱸ, ᱱᱤᱛᱚᱜ ᱠᱩᱲᱤ ᱜᱤᱫᱽᱨᱟᱹ ᱠᱚᱣᱟᱜ 400 ᱢᱤᱴᱟᱨ ᱫᱟᱹᱲ ᱦᱮᱯᱨᱟᱣ ᱮᱛᱚᱦᱚᱵ ᱞᱟᱹᱜᱤᱫ᱾ ᱦᱳᱭ, ᱦᱳᱭ, ᱦᱳᱭ᱾ ᱦᱮᱸ, ᱟᱢᱟᱨ ᱵᱟᱲᱤᱛᱮ ᱵᱷᱟᱭᱢᱟᱱᱠᱚ ᱥᱩᱪᱚᱱᱟ ᱩᱪᱤᱛ ᱱᱮᱛᱟ ᱛᱟᱨᱟ ᱡᱟᱦᱟᱸ ᱨᱮ ᱵᱟᱝ ᱛᱟᱦᱮᱸ ᱠᱟᱛᱮ ᱟᱢᱟᱜ ᱯᱮᱱᱰᱮᱞ ᱥᱩᱨ ᱨᱮ ᱦᱤᱡᱩᱜᱼᱟ᱾ ᱟᱹᱛᱩ ᱱᱮᱛᱟ ᱠᱟᱱᱟ᱾ ᱟᱨ ᱧᱩᱛᱩᱢ ᱵᱟᱹᱞᱤᱧ ᱞᱟᱹᱭᱮᱜᱼᱟ, ᱡᱚᱛᱚ ᱦᱚᱲ ᱵᱟᱞᱮ ᱵᱩᱡᱷᱟᱹᱣ ᱜᱮᱭᱟ᱾ ᱠᱚᱢᱤᱴᱤ ᱠᱚᱲᱟ᱾ ᱚᱸᱰᱮ ᱤᱭᱟᱹ ᱯᱟᱹᱞᱴᱤ ᱞᱚᱲᱟᱭᱮᱱᱟᱭ᱾ ᱤᱭᱟᱹ ᱨᱮ ᱡᱷᱟᱹᱞᱤᱭᱮᱱᱟ, ᱚᱸᱰᱮ ᱯᱟᱨᱚᱢᱚᱜ ᱠᱟᱱᱟ᱾ ᱟᱢᱟᱜ ᱫᱚᱨᱥᱚᱠ ᱵᱷᱟᱭ ᱢᱟᱨᱟᱝ ᱠᱚ ᱥᱩᱪᱚᱱᱟ ᱟᱢᱟᱜ ᱫᱚ ᱥᱟᱭᱤᱰ ᱨᱮ ᱥᱩᱛᱟᱹ ᱨᱮ ᱵᱮᱱᱟᱣ ᱞᱟᱹᱜᱤᱫ ᱥᱮ ᱥᱩᱛᱟᱹ ᱨᱮ ᱵᱮᱱᱟᱣ ᱞᱟᱹᱜᱤᱫ᱾ ᱠᱷᱮᱞ ᱢᱚᱡᱟ ᱟᱵᱚ᱾ ᱦᱮᱸ, ᱟᱢᱟᱨ ᱵᱷᱟᱭ ᱠᱚ, ᱵᱷᱟᱭ ᱢᱟᱨᱟᱝ ᱠᱚ, ᱵᱷᱟᱭ ᱢᱟᱨᱟᱝ ᱠᱚ ᱥᱩᱪᱚᱱᱟ ᱯᱨᱳᱜᱨᱟᱢ ᱨᱮ ᱪᱟᱹᱞᱩ ᱠᱷᱚᱱ ᱜᱮ᱾ ᱟᱨ ᱱᱟᱭ ᱟᱵᱚ ᱦᱳᱥᱴᱮᱞ ᱢᱟᱛᱚ ᱠᱟᱭ ᱠᱟᱭ ᱰᱮᱢᱮᱡᱽ᱾ ᱦᱳᱥᱴᱮᱞ ᱢᱟᱛᱚ ᱰᱮᱢᱮᱡᱽ᱾ ᱵᱚᱨᱛᱚᱢᱟᱱ ᱵᱤᱯᱩᱞ ᱨᱟᱣ, ᱛᱩᱞᱩ ᱨᱟᱣ, ᱛᱩᱞᱩ ᱨᱟᱣ ᱮᱛᱚᱦᱚᱵ ᱠᱟᱱᱟ ᱨᱮ᱾ ᱦᱮᱸ, ᱡᱟᱦᱟᱸᱭ ᱜᱤᱫᱽᱨᱟᱹ ᱠᱚ ᱞᱟᱸᱜᱟᱜ ᱠᱟᱱᱟ, ᱩᱱᱠᱩ ᱟᱞᱚ ᱯᱮ ᱞᱟᱹᱭ ᱦᱚᱪᱚᱭᱟ᱾ ᱦᱮᱸ, ᱠᱚᱲᱟ ᱠᱚᱣᱟᱜ ᱵᱚᱞ ᱯᱷᱮᱰᱚᱜ, ᱠᱚᱲᱟ ᱟᱨ ᱦᱟᱲᱟᱢ ᱡᱟᱦᱟᱸᱭ ᱜᱮ ᱵᱷᱟᱜᱽ ᱯᱮ ᱦᱟᱛᱟᱣ ᱫᱟᱲᱮᱭᱟᱜᱼᱟ᱾ ᱤᱧ ᱢᱚᱱᱮᱭᱟ ପୁରସ୍କାର ବିତରଣ କରିବେ ଆମର ସୁଧାଂଶୁ ବାରିକ, ନାୟକ ସରପଞ୍ଚ ଆରପାଟ ଜିପି ଏବଂ ପିଏସ୍ ମେମ୍ବର ଅନିତା ମୁର୍ମୁ, ଆରପାଟ ଜିପି। ᱦᱚᱸ, ᱦᱟᱲᱟᱢ ᱦᱚᱲ ᱠᱚᱣᱟᱜ ᱵᱚᱞ ᱯᱷᱮᱰ᱾ ᱦᱟᱲᱟᱢ ᱦᱚᱲ ᱠᱚᱣᱟᱜ ᱵᱚᱞ ᱯᱷᱮᱰ, ᱠᱚᱲᱟ ᱦᱚᱸᱯᱮ ᱫᱟᱲᱮᱭᱟᱜᱼᱟ᱾ ᱚᱱᱟ ᱥᱟᱶᱛᱮ ᱨᱮᱰᱤ ᱨᱮ ᱛᱟᱦᱮᱱ ᱢᱟ ᱠᱩᱲᱤ ᱠᱚᱲᱟ ᱠᱚᱣᱟᱜ ᱚᱞ ᱪᱤᱠᱤ ᱛᱮ ᱚᱞ ᱦᱮᱯᱨᱟᱣ᱾ ᱠᱩᱲᱤ ᱠᱚᱲᱟ ᱠᱚᱣᱟᱜ ᱚᱞ ᱪᱤᱠᱤ ᱛᱮ ᱚᱞ ᱦᱮᱯᱨᱟᱣ, ᱟᱯᱮ ᱦᱚᱸ ᱵᱚᱞᱚ ᱫᱟᱲᱮᱭᱟᱜᱼᱟ ᱵᱷᱤᱛᱨᱤ ᱛᱮ᱾ ᱵᱟᱰᱟᱭᱟᱹᱧ, ᱵᱟᱰᱟᱭ ᱫᱚ᱾ ᱵᱤᱡᱚᱭ ᱵᱮᱲᱟ ᱨᱮ᱾